ᱥᱟᱱᱛᱟᱲᱤ ᱨᱮᱢ ᱵᱚᱞᱚ ᱞᱮᱱᱠᱷᱟᱱ, ᱰᱚᱠᱴᱚᱨ ᱠᱨᱤᱥᱱᱚ ᱠᱩᱢᱟᱨ ᱥᱮ ᱫᱟᱥ ᱪᱤᱞᱤ ᱵᱷᱟᱥᱚᱱ ᱠᱮᱫᱟᱭ ᱥᱮ? ᱯᱨᱚᱫᱤᱯ ᱠᱩᱢᱟᱨ ᱫᱟᱥ᱾ ᱯᱨᱚᱫᱤᱯ ᱠᱩᱢᱟᱨ ᱫᱟᱥ, ᱰᱤᱞᱤᱴ ᱵᱟᱞᱟ ᱢᱤᱫᱴᱟᱝ ᱯᱨᱚᱯᱷᱮᱥᱟᱨ᱾ ᱰᱚᱠᱴᱚᱨᱮᱴ ᱠᱚᱨᱟᱣ᱾ ᱦᱮᱸ ᱥᱮ ᱵᱟᱝ? ᱟᱹᱰᱤ ᱤᱱᱴᱟᱨᱮᱥᱴᱤᱝ ᱟᱨ ᱮᱴᱨᱟᱠᱴᱤᱵᱷ ᱨᱚᱲ᱾ ᱟᱹᱰᱤ ᱠᱚᱢᱯᱞᱤᱴ ᱨᱚᱲ᱾ ᱚᱥᱚᱢᱵᱷᱚᱵ ᱱᱚᱣᱟ ᱪᱮᱛᱟᱱ ᱨᱮ ᱴᱟᱱ ᱥᱮ ᱵᱟᱰᱟᱭ ᱛᱟᱦᱮᱸ ᱞᱮᱱᱠᱷᱟᱱ, ᱚᱱᱟ ᱪᱮᱛᱟᱱ ᱨᱮ ᱫᱩᱞᱟᱹᱲ ᱟᱢᱟᱜ ᱛᱮᱭᱟᱨᱚᱜ, ᱥᱤᱨᱡᱟᱹᱜ ᱛᱟᱢᱟ, ᱥᱨᱚᱫᱷᱟ ᱵᱷᱚᱠᱛᱤ ᱛᱮᱭᱟᱨᱚᱜ ᱛᱟᱢᱟ᱾ ᱚᱱᱟ ᱞᱟᱦᱟ ᱨᱮᱫᱚ ᱵᱟᱝ᱾ ᱵᱩᱡᱽ ᱫᱟᱢ? ᱩᱱᱤ ᱦᱚᱲ ᱫᱚ ᱱᱚᱜᱼᱚᱭ ᱵᱚᱞᱚᱱ ᱠᱟᱱᱟᱭ ᱛᱚ, ᱮᱱ ᱥᱤ ᱵᱟᱨᱢᱟ ᱵᱚᱞᱮ ᱠᱚ ᱞᱟᱹᱭᱫᱟ, ᱩᱱᱤ ᱞᱟᱹᱞᱟᱹᱭ ᱠᱟᱱᱟ ᱡᱮ ᱥᱤᱱᱫᱷᱩ ᱥᱚᱵᱷᱚᱛᱟ ᱨᱮᱱᱟᱜ ᱡᱟᱦᱟᱸ ᱚᱠᱠᱷᱚᱨ ᱠᱚ ᱠᱟᱱᱟ, ᱯᱟᱹᱨᱥᱤ ᱡᱟᱦᱟᱸ ᱛᱟᱦᱮᱸ ᱠᱟᱱᱟ, ᱞᱟᱹᱭᱫᱟ ᱚᱱᱟ ᱫᱚ ᱱᱩᱠᱩᱣᱟᱜ ᱠᱟᱱᱟ᱾ ᱥᱤᱱᱫᱷᱩ ᱥᱚᱵᱷᱚᱛᱟ ᱨᱮᱱᱟᱜ ᱡᱟᱦᱟᱸ ᱞᱤᱯᱤ ᱠᱟᱱᱟ, ᱩᱱᱤ ᱞᱟᱹᱭᱫᱟ ᱱᱩᱠᱩᱣᱟᱜ ᱠᱟᱱ ᱫᱚᱭᱟ ᱫᱤᱠᱩ᱾ ᱟᱠᱚ ᱜᱟᱛᱟᱠ ᱨᱮᱱ ᱦᱚᱲ ᱫᱚ ᱯᱟᱜᱽᱞᱟ ᱠᱚ ᱢᱚᱱᱮ ᱞᱮᱫᱮᱭᱟ, ᱢᱮᱱᱠᱷᱟᱱ ᱯᱨᱚᱢᱟᱱ ᱠᱟᱛᱮ ᱟᱲᱟᱜ ᱦᱚᱴᱚ ᱠᱟᱫᱟᱭ᱾ ᱴᱷᱤᱠ ᱟᱪᱷᱮ? ᱟᱫᱚ ᱩᱱᱤ ᱪᱮᱫᱟᱜ ᱚᱱᱟᱭ ᱞᱟᱹᱭ ᱠᱮᱫᱟ? ᱩᱱᱤ ᱢᱟ ᱮᱴᱟᱜ ᱦᱚᱲ ᱠᱟᱱᱟᱭ ᱦᱤᱥᱟᱹᱵ᱾ ᱠᱟᱨᱚᱱ ᱩᱱᱤ ᱢᱤᱫᱴᱟᱝ ᱡᱤᱱᱤᱥᱮ ᱩᱫᱩᱜ ᱦᱚᱴᱚ ᱟᱠᱟᱫᱟ, ᱥᱟᱱᱛᱟᱲᱤ ᱨᱮᱫᱚ ᱪᱮᱫ ᱧᱟᱢᱚᱜᱼᱟ ᱢᱟᱥᱮ ᱞᱟᱹᱭ ᱢᱮ? ᱮᱰᱩᱠᱮᱥᱚᱱ ᱨᱮᱱᱟᱜ ᱡᱟᱦᱟᱸ ᱠᱟᱱᱟ, ᱢᱟᱱᱮ ᱥᱚᱦᱚᱡᱽ ᱯᱚᱫᱽᱫᱷᱚᱛᱤ, ᱢᱟᱱᱮ ᱥᱚᱦᱚᱡᱽ ᱛᱮ ᱟᱢ ᱪᱟᱦᱮ ᱡᱟᱦᱟᱸ ᱮᱰᱩᱠᱮᱥᱚᱱ ᱜᱮ ᱦᱩᱭ ᱦᱚᱪᱚ, ᱟᱹᱰᱤ ᱥᱚᱦᱚᱡᱽ ᱛᱮ ᱚᱱᱟ ᱟᱢᱮᱢ ᱧᱟᱢᱟ᱾ ᱴᱷᱤᱠ ᱟᱪᱷᱮ? ᱡᱮᱢᱚᱱ ᱱᱚᱰᱮ ᱱᱩᱠᱩ ᱡᱮᱢᱚᱱ ᱟᱵᱚᱱᱟᱜ ᱮᱢᱱᱤ ᱠᱤᱪᱷᱩ ᱠᱤᱪᱷᱩ ᱡᱩᱫᱤ ᱠᱟᱹᱴᱤᱡ ᱠᱟᱹᱴᱤᱡ ᱩᱫᱟᱦᱚᱨᱚᱱ ᱮᱢ ᱢᱚᱱᱮᱭᱟ, ᱫᱷᱟᱹᱭ ᱵᱩᱲᱦᱤᱭᱟᱜ ᱠᱟᱹᱢᱤ ᱜᱮ, ᱴᱷᱤᱠ ᱟᱪᱷᱮ? ᱫᱷᱟᱹᱭ ᱵᱩᱲᱦᱤᱭᱟᱜ ᱠᱟᱹᱢᱤ ᱟᱢ ᱚᱠᱟ ᱯᱟᱹᱨᱥᱤ ᱨᱮ, ᱚᱠᱟ ᱢᱟᱱᱮ ᱚᱠᱟ ᱡᱟᱹᱛ ᱨᱮ, ᱚᱠᱟ ᱥᱟᱶᱛᱟ ᱨᱮᱢ ᱧᱮᱞ ᱟᱠᱟᱫᱟ? ᱵᱟᱢ ᱧᱮᱞ ᱟᱠᱟᱫᱟ ᱥᱮ? ᱥᱟᱱᱛᱟᱲᱟᱜ ᱥᱟᱶᱛᱟ ᱨᱮᱢ ᱧᱮᱞ ᱟᱠᱟᱫᱟ᱾ ᱛᱟᱨ ᱢᱟᱱᱮ ᱟᱢ ᱫᱷᱟᱹᱭ ᱵᱩᱲᱦᱤ ᱥᱚᱢᱵᱚᱱᱫᱷᱮ ᱡᱚᱠᱷᱚᱱ ᱜᱮ ᱟᱢᱮᱢ ᱤᱭᱟᱹᱭᱟ, ᱜᱚᱵᱮᱥᱚᱱᱟᱭᱟ, ᱫᱷᱟᱹᱭ ᱵᱩᱲᱦᱤ ᱥᱚᱢᱵᱚᱱᱫᱷᱮ ᱡᱚᱠᱷᱚᱱ ᱜᱮᱢ ᱵᱟᱰᱟᱭᱟ, ᱟᱢ ᱫᱚ ᱚᱱᱟ, ᱢᱟᱱᱮ ᱪᱮᱫ ᱠᱚ ᱞᱟᱹᱭᱟ ᱠᱚ, ᱱᱩᱠᱩ ᱯᱨᱚᱥᱩᱛᱤ, ᱠᱩᱲᱤ ᱦᱚᱯᱚᱱ ᱥᱮ ᱜᱤᱫᱽᱨᱟᱹ ᱡᱟᱦᱟᱸᱭ ᱡᱟᱱᱟᱢᱚᱜ ᱠᱟᱱᱟ, ᱚᱱᱟ ᱨᱮᱱᱟᱜ ᱢᱮᱠᱥᱤᱢᱟᱢ ᱟᱢ ᱚᱵᱷᱤᱜᱽᱜᱚᱛᱟ ᱠᱤᱱᱛᱩ ᱚᱸᱰᱮᱢ ᱧᱟᱢᱟ᱾ ᱴᱷᱤᱠ ᱟᱪᱷᱮ? ᱛᱟᱦᱚᱞᱮ ᱢᱤᱫᱴᱟᱝ ᱫᱷᱟᱹᱭ ᱵᱩᱲᱦᱤ ᱜᱤᱫᱽᱨᱟᱹ ᱡᱩᱫᱤ ᱰᱚᱠᱴᱚᱨᱮ ᱵᱮᱱᱟᱜᱼᱟ, ᱩᱱᱤ ᱫᱚ ᱜᱟᱭᱱᱚ ᱫᱚ ᱟᱹᱰᱤ ᱥᱚᱦᱚᱡᱽ ᱛᱮ ᱵᱮᱱᱟᱜᱼᱟ᱾ ᱯᱨᱚᱥᱩᱛᱤ ᱵᱤᱵᱷᱟᱜᱽ ᱨᱮᱱ ᱰᱚᱠᱴᱚᱨ ᱟᱹᱰᱤ ᱵᱮᱥ, ᱟᱹᱰᱤ ᱥᱚᱦᱚᱡᱽ ᱛᱮ ᱵᱮᱱᱟᱜᱼᱟ᱾ ᱵᱩᱡᱽ ᱫᱟᱢ? ᱚᱠᱟᱨᱮᱢ ᱧᱟᱢᱟ ᱚᱱᱟ ᱫᱚ? ᱟᱫᱚ ᱫᱷᱟᱹᱭ ᱵᱩᱲᱦᱤᱭᱟᱜ ᱢᱟᱱᱮ ᱥᱴᱮᱡᱽ, ᱫᱷᱟᱹᱭ ᱵᱩᱲᱦᱤ ᱢᱟᱱᱮ ᱚᱠᱟ ᱥᱟᱶᱛᱟ ᱨᱮᱢ ᱧᱟᱢᱮᱭᱟ? ᱟᱢ ᱱᱚᱰᱮᱢ ᱧᱟᱢᱮᱭᱟ, ᱱᱚᱰᱮ ᱥᱟᱱᱛᱟᱲᱤ ᱨᱮᱢ ᱧᱟᱢᱮᱭᱟ, ᱮᱴᱟᱜ ᱡᱟᱭᱜᱟ ᱨᱮ ᱟᱢ ᱵᱟᱢ ᱧᱟᱢᱟ᱾ ᱪᱟᱥᱵᱟᱥ ᱨᱮᱱᱟᱜ ᱟᱫᱚᱵ ᱠᱟᱭᱫᱟ ᱚᱠᱟᱨᱮᱢ ᱧᱟᱢᱟ? ᱛᱮᱦᱮᱧ ᱟᱫᱷᱩᱱᱤᱠ ᱮᱰᱩᱠᱮᱥᱚᱱ ᱛᱮ ᱟᱹᱰᱤ ᱠᱤᱪᱷᱩ ᱥᱳᱨᱥ ᱦᱮᱡ ᱟᱠᱟᱱ ᱛᱮ ᱵᱚᱦᱩᱛ ᱡᱳᱭᱵᱚ ᱥᱟᱨ, ᱨᱟᱥᱟᱭᱚᱱᱤᱠ ᱥᱟᱨ, ᱦᱮᱱᱚ ᱥᱟᱨ ᱛᱮᱱᱚ ᱥᱟᱨ ᱠᱚ ᱵᱮᱱᱟᱣ ᱮᱫᱟ ᱠᱚ, ᱵᱩᱡᱽ ᱫᱟᱢ? ᱯᱚᱥᱩᱣᱟᱜ ᱥᱮᱭᱟ ᱦᱚᱲᱢᱚ, ᱫᱟᱨᱮ ᱱᱟᱹᱲᱤ ᱨᱮᱱᱟᱜ ᱥᱮᱭᱟ ᱦᱚᱲᱢᱚ ᱪᱮᱛᱟᱱ ᱨᱮ ᱠᱚ ᱥᱟᱨ ᱤᱭᱟᱹ ᱠᱚ ᱵᱮᱱᱟᱣ ᱮᱫᱟ᱾ ᱢᱮᱱᱠᱷᱟᱱ ᱯᱨᱚᱛᱷᱚᱢ ᱡᱟᱦᱟᱸ ᱠᱟᱱ ᱛᱟᱦᱮᱸ ᱠᱟᱱᱟ, ᱯᱨᱚᱛᱷᱚᱢ ᱚᱱᱟ ᱚᱠᱚᱭ ᱠᱚ ᱫᱮᱠᱷᱟᱣ ᱞᱮᱫ ᱛᱟᱦᱮᱸᱫ? ᱚᱱᱟ ᱡᱳᱭᱵᱚ ᱯᱚᱫᱽᱫᱷᱚᱛᱤ ᱚᱠᱚᱭ ᱠᱚ ᱫᱮᱠᱷᱟᱣ ᱞᱮᱫ ᱛᱟᱦᱮᱸᱫ? ᱥᱮ ᱱᱤᱛ ᱦᱟᱹᱵᱤᱡ ᱩᱱᱠᱩ ᱴᱷᱮᱱ ᱪᱮᱫ ᱢᱮᱱᱟᱜᱼᱟ? ᱚᱱᱟ ᱢᱮᱱᱟᱜ ᱜᱮᱭᱟ᱾ ᱦᱮᱸ ᱥᱮ? ᱯᱚᱪᱚᱱ ᱥᱤᱥᱴᱮᱢ ᱫᱚ ᱢᱮᱱᱟᱜ ᱜᱮᱭᱟ᱾ ᱯᱚᱪᱚᱱ ᱥᱤᱥᱴᱮᱢ ᱢᱮᱱᱟᱜᱼᱟ, ᱠᱷᱚᱛᱠᱷᱟᱱᱟ ᱢᱮᱱᱟᱜᱼᱟ, ᱟᱹᱰᱤ ᱠᱤᱪᱷᱩ ᱢᱮᱱᱟᱜᱼᱟ᱾ ᱵᱩᱡᱽ ᱫᱟᱢ? ᱛᱟᱦᱚᱞᱮ ᱢᱤᱫᱴᱟᱝ ᱜᱤᱫᱽᱨᱟᱹ ᱛᱚ ᱚᱸᱰᱮ ᱠᱷᱚᱱᱟᱜ ᱜᱮᱛᱚ ᱨᱟᱠᱟᱵ ᱦᱩᱭᱩᱜᱼᱟ᱾ ᱛᱤᱱᱟᱹᱜ ᱴᱟᱭᱤᱢ ᱨᱮᱠᱚ ᱚᱸᱰᱮ ᱠᱚ, ᱢᱟᱱᱮ, ᱛᱚᱞᱟᱴᱟ ᱮᱨ ᱦᱩᱭᱩᱜᱼᱟ, ᱛᱤᱱ ᱥᱚᱢᱚᱭ ᱥᱤ ᱦᱩᱭᱩᱜᱼᱟ, ᱛᱤᱱ ᱥᱚᱢᱚᱭ ᱰᱟᱝᱨᱟ ᱤᱛᱟᱹᱣ ᱦᱩᱭᱩᱜᱼᱟ, ᱦᱮᱸ, ᱱᱟᱦᱮᱞ ᱚᱠᱟ ᱠᱷᱚᱱᱟᱜ ᱟᱹᱜᱩ ᱠᱟᱛᱮ ᱵᱮᱱᱟᱣ ᱦᱩᱭᱩᱜᱼᱟ, ᱵᱩᱡᱽ ᱫᱟᱢ? ᱛᱟᱨ ᱢᱟᱱᱮ ᱱᱩᱭ ᱥᱟᱱᱛᱟᱲ ᱴᱷᱮᱱ ᱜᱮ ᱠᱤᱱᱛᱩ ᱩᱱᱤ ᱡᱟᱦᱟᱸᱭ ᱡᱟᱹᱛᱤ ᱨᱮᱱ ᱦᱚᱲ ᱜᱮ ᱦᱩᱭ ᱦᱚᱪᱚᱱ, ᱱᱚᱰᱮ ᱦᱮᱡ ᱞᱮᱱᱠᱷᱟᱱ ᱚᱱᱟ ᱤᱫᱤ ᱠᱟᱛᱮ ᱯᱨᱚᱛᱛᱮᱠᱴᱤ ᱵᱤᱥᱚᱭ ᱪᱮᱛᱟᱱ ᱨᱮ ᱩᱱᱠᱩ ᱦᱚᱲ ᱠᱚ ᱱᱚᱰᱮ ᱫᱚᱠᱚ ᱠᱚᱢᱯᱞᱤᱴᱚᱜ ᱨᱮᱱᱟᱜ ᱥᱩᱡᱳᱜᱽ ᱢᱤᱫᱴᱟᱝ ᱢᱮᱱᱟᱜ ᱛᱟᱠᱚᱣᱟ᱾ ᱥᱩᱛᱚᱨᱟᱝ ᱱᱚᱜᱼᱚ ᱱᱟ ᱥᱟᱱᱛᱟᱲ ᱥᱟᱱᱛᱟᱲᱤ ᱥᱟᱶᱛᱟ ᱡᱩᱫᱤ ᱟᱵᱚ ᱴᱷᱤᱠ ᱥᱟᱺᱦᱤᱡ ᱵᱚᱱ ᱯᱨᱚᱛᱤᱥᱴᱷᱤᱛᱚ ᱫᱟᱲᱮᱭᱟᱜᱼᱟ, ᱛᱟᱦᱚᱞᱮ ᱩᱱᱠᱩ ᱦᱚᱲ ᱫᱚ ᱚᱵভিᱭᱟᱥᱞᱤ ᱜᱩᱨᱞᱟᱹᱣ ᱵᱚᱞᱚᱱᱟ ᱠᱚ᱾ ᱟᱢᱟᱜ ᱪᱮᱫ ᱫᱚᱨᱠᱟᱨ ᱠᱟᱱᱟ? ᱟᱢᱟᱜ ᱠᱚᱱᱯᱷᱤᱰᱮᱱᱥ ᱱᱚᱣᱟ ᱪᱮᱛᱟᱱ ᱨᱮ ᱟᱜᱮ ᱛᱮᱭᱟᱨ ᱞᱮᱛᱟᱢ ᱡᱮ ᱤᱧ ᱥᱟᱹᱨᱤᱜᱮ ᱱᱚᱰᱮ ᱛᱚ ᱯᱷᱩᱞᱯᱷᱤᱞ ᱡᱤᱱᱤᱥ ᱤᱧ ᱧᱟᱢᱟ ᱛᱚ, ᱡᱚᱛᱚ ᱠᱤᱪᱷᱩ ᱢᱮᱱᱟᱜᱼᱟ ᱛᱚ, ᱱᱚᱣᱟ ᱴᱷᱤᱠ ᱡᱤᱱᱤᱥ ᱠᱟᱱᱟ ᱛᱚ᱾ ᱟᱢ ᱢᱟᱲᱟᱝ ᱵᱤᱪᱟᱹᱨ ᱜᱮᱞᱟᱭ ᱢᱮ ᱱᱚᱣᱟ᱾ ᱟᱢ ᱡᱚᱠᱷᱚᱱᱮᱢ ᱵᱤᱪᱟᱹᱨ ᱜᱮᱞᱟ ᱠᱟᱛᱮ ᱟᱢ ᱡᱚᱠᱷᱚᱱᱮᱢ ᱯᱷᱩᱞᱯᱷᱤᱞᱚᱜᱼᱟ, ᱥᱟᱴᱤᱥᱯᱷᱮᱠᱥᱚᱱ ᱮᱢ ᱧᱟᱢᱟ, ᱤᱱᱟᱹ ᱯᱚᱨ ᱫᱚ ᱟᱢ ᱪᱮᱫ ᱮᱢ ᱪᱤᱠᱟᱹᱭᱟ ᱢᱟᱥᱮ ᱞᱟᱹᱭ ᱢᱮ? ᱡᱤᱣᱤ ᱦᱚᱸ ᱡᱤᱣᱤᱢ ᱟᱞᱟᱭ ᱜᱚᱫ ᱠᱟᱜᱼᱟ ᱱᱚᱣᱟ ᱞᱟᱹᱜᱤᱫ᱾ ᱱᱚᱣᱟ ᱫᱚᱨᱠᱟᱨ ᱠᱟᱱᱟ᱾ ᱩᱫᱟᱦᱚᱨᱚᱱ, ᱟᱯᱷᱜᱟᱱᱤᱥᱛᱟᱱ ᱨᱮ ᱦᱚᱲ, ᱢᱟᱱᱮ, ᱞᱟᱡ ᱵᱷᱤᱛᱨᱤ ᱨᱮᱦᱚᱸ ᱵᱟᱹᱨᱩᱫ ᱠᱚ ᱥᱟᱢᱵᱟᱣᱟ᱾ ᱥᱟᱫᱫᱟᱢ ᱥᱟᱞᱟᱜ ᱡᱟᱦᱟᱸᱭ ᱠᱚ ᱞᱟᱹᱲᱦᱟᱹᱭ ᱠᱮᱫᱟ, ᱩᱱᱠᱩ ᱦᱚᱸ ᱡᱚᱠᱷᱚᱱ ᱛᱚᱠᱷᱚᱱ ᱢᱟᱱᱚᱵ ᱵᱳᱢᱟ ᱠᱚ ᱛᱮᱭᱟᱨ ᱮᱱᱟ, AK-47 ᱠᱚ ᱥᱟᱵ ᱠᱮᱫᱟ᱾ ᱟᱢᱮᱨᱤᱠᱟᱱ ᱩᱱᱠᱩ, ᱢᱟᱱᱮ, ᱥᱱᱟᱭᱯᱟᱨ ᱤᱭᱟᱹ ᱴᱷᱮᱱ ᱜᱩᱞᱤ ᱠᱚ ᱡᱚᱢ ᱠᱮᱫᱟ᱾ ᱦᱮᱸ, ᱛᱚᱵᱩ ᱩᱱᱠᱩ ᱚᱱᱟ, ᱢᱟᱱᱮ, ᱪᱮᱫ ᱠᱚ ᱞᱟᱹᱭᱟ, ᱚᱱᱟ, ᱢᱟᱱᱮ, ᱚᱱᱟ ᱢᱳᱥᱟᱱ ᱠᱷᱚᱱ ᱫᱚ ᱵᱟᱠᱚ ᱪᱮᱧᱡᱟ᱾ ᱯᱤᱪᱷᱞᱟᱹ ᱠᱟᱱᱟ ᱠᱚ ᱠᱤ? ᱵᱟᱠᱚ ᱯᱤᱪᱷᱞᱟᱹᱣ ᱠᱟᱱᱟ᱾ ᱢᱤᱫ ᱫᱷᱟᱣ ᱠᱚ ᱦᱟᱨᱟᱣ ᱮᱱᱟ, ᱫᱚᱥᱟᱨ ᱵᱟᱨ ᱛᱮ ᱟᱢ ᱧᱮᱞ ᱢᱮ, ᱩᱱᱠᱩ ᱚᱱᱟ ᱫᱤᱥᱚᱢ ᱠᱚ ᱫᱚᱠᱷᱚᱞ ᱠᱮᱫᱟ᱾ ᱵᱩᱡᱽ ᱫᱟᱢ? ᱟᱠᱚ ᱴᱷᱮᱱ ᱟᱠᱚᱣᱟᱜ ᱥᱟᱹᱨᱤᱭᱟᱹ ᱵᱮᱵᱚᱥᱛᱷᱟ ᱨᱮ ᱛᱤᱱᱟᱹᱜ ᱴᱷᱤᱠ ᱡᱤᱱᱤᱥ ᱵᱮᱴᱷᱤᱠ ᱡᱤᱱᱤᱥ ᱢᱮᱱᱟᱜᱼᱟ, ᱚᱱᱟ ᱫᱚ ᱵᱟᱠᱚ ᱵᱤᱪᱟᱹᱨ ᱟᱠᱟᱫᱟ᱾ ᱢᱤᱫᱴᱟᱝ ᱡᱤᱱᱤᱥ ᱠᱚ ᱯᱩᱥ ᱠᱟᱜ ᱠᱚᱣᱟ, ᱟᱵᱚ ᱫᱚ ᱱᱚᱣᱟ ᱯᱨᱚᱛᱤᱥᱴᱷᱟᱭ ᱦᱩᱭᱩᱜᱼᱟ᱾ ᱴᱷᱤᱠ ᱟᱪᱷᱮ? ᱟᱫᱚ ᱚᱱᱟ ᱠᱚ ᱯᱨᱚᱛᱤᱥᱴᱷᱟ ᱠᱮᱫ ᱜᱮ᱾ ᱟᱨ ᱱᱚᱣᱟ ᱜᱮ ᱴᱷᱤᱠᱟ, ᱱᱚᱣᱟ ᱨᱮᱜᱮ ᱯᱟᱹᱛᱭᱟᱹᱣ ᱦᱩᱭᱩᱜᱼᱟ᱾ ᱦᱳᱭ, ᱩᱱᱠᱩ ᱫᱚ ᱯᱟᱹᱛᱭᱟᱹᱣ ᱨᱮᱠᱚ ᱯᱨᱚᱛᱤᱥᱴᱷᱟ᱾ ᱟᱢ ᱴᱷᱮᱱ ᱡᱟᱦᱟᱸ ᱢᱮᱱᱟᱜᱼᱟ, ᱚᱱᱟ ᱫᱚ ᱯᱚᱡᱤᱴᱤᱵᱷ ᱠᱟᱱᱟ᱾ ᱤᱧ, ᱢᱟᱱᱮ, ᱤᱧ ᱛᱮᱨᱮᱞ ᱡᱚᱢ ᱥᱟᱱᱟᱧ ᱠᱟᱱᱟ ᱵᱟᱵᱟ, ᱤᱧ ᱛᱮᱨᱮᱞ ᱡᱟᱱᱟᱢ ᱥᱟᱱᱟᱢ ᱵᱟᱵᱟ᱾ ᱱᱚᱣᱟ ᱦᱩᱭᱩᱜ ᱠᱟᱱᱟ ᱡᱟᱱᱟᱢ ᱥᱟᱱᱟᱢ ᱵᱟᱵᱟ᱾ ᱦᱳᱭ᱾ ᱡᱚᱢ ᱥᱟᱱᱟᱧ ᱠᱟᱱᱟ ᱵᱟᱵᱟ, ᱥᱟᱱᱟᱢ ᱥᱟᱱᱟᱢ ᱵᱟᱵᱟ᱾ ᱪᱳᱭᱛᱚᱱ ᱵᱮᱥᱨᱟ, ᱚᱲᱟᱜ ᱛᱟᱭ ᱤᱭᱟᱹ, ᱪᱮᱫ ᱛᱮ ᱛᱟᱞᱟᱝ ᱪᱟᱞᱟᱣ ᱞᱮᱱᱟ? ᱵᱟᱨᱤᱜᱷᱩᱴᱤ᱾ ᱩᱱᱤ ᱢᱤᱫᱴᱟᱝ ᱢᱩᱱᱰᱟᱹᱨᱤ ᱜᱟᱭᱱᱟ ᱟᱹᱜᱩ ᱞᱮᱫᱟ᱾ ᱟᱫᱚ ᱧᱮᱞ ᱫᱟ, ᱡᱚᱛᱚ ᱥᱟᱱᱛᱟᱲᱤ ᱣᱟᱨᱰ ᱥᱟᱞᱟᱜ ᱢᱤᱞᱮᱜ ᱠᱟᱱᱟ᱾ ᱦᱳᱭ ᱛᱚ᱾ ᱦᱮᱸ ᱥᱮ ᱵᱟᱝ? ᱟᱫᱚᱧ ᱞᱟᱹᱭᱫᱟ, ᱟᱫᱚ ᱱᱚᱣᱟ ᱫᱚ ᱮᱸᱜᱟᱛᱮ ᱥᱟᱱᱛᱟᱲᱤ ᱠᱷᱚᱱ ᱱᱚᱰᱮ ᱦᱮᱡ ᱟᱠᱟᱱᱟ ᱥᱮ ᱢᱩᱱᱰᱟᱹᱨᱤ ᱠᱷᱚᱱ ᱱᱚᱰᱮ ᱦᱮᱡ ᱟᱠᱟᱱᱟ? ᱢᱟᱱᱮ ᱢᱩᱱᱰᱟᱹ ᱠᱚᱣᱟᱜ ᱚᱱᱟ ᱱᱚᱰᱮ ᱦᱮᱡ ᱟᱠᱟᱱᱟ, ᱚᱠᱟᱴᱟᱜ ᱠᱟᱱᱟ? ᱦᱮᱸ ᱥᱮ ᱵᱟᱝ? ᱤᱛᱤᱦᱟᱥ ᱡᱟᱦᱟᱸᱭ ᱚᱞ ᱟᱠᱟᱫᱟ, ᱦᱮᱸ ᱥᱮ ᱵᱟᱝ? ᱢᱩᱱᱰᱟᱨᱤ ᱵᱷᱟᱥᱟ ᱜᱳᱥᱴᱷᱤ᱾ ᱟᱨ 2022 ᱥᱟᱞ ᱨᱮ ᱤᱧ ᱢᱤᱫᱴᱟᱝ ᱤᱧ ᱯᱳᱥᱴ ᱠᱟᱫᱟ, ᱦᱚᱞᱟ ᱢᱟᱦᱫᱮᱨ ᱜᱮ ᱚᱱᱟ ᱤᱭᱟᱹ ᱠᱚ ᱮᱢᱟᱫᱤᱧ ᱛᱟᱦᱮᱱᱟ, ᱡᱮ ᱥᱟᱱᱛᱟᱲ ᱟᱨ ᱥᱟᱱᱛᱟᱲ ᱜᱮ, ᱥᱟᱱᱛᱟᱲᱤ ᱜᱮ ᱢᱮᱱ ᱥᱴᱨᱤᱢ ᱠᱟᱱᱟ᱾ ᱴᱷᱤᱠ ᱟᱪᱷᱮ? ᱱᱚᱜᱼᱚ ᱱᱟ ᱢᱟᱨᱮ ᱰᱟᱦᱟᱨ ᱠᱷᱚᱱᱟᱜ ᱫᱟᱭᱟ ᱜᱮ ᱢᱟᱹᱱᱢᱤ ᱠᱚ ᱚᱠᱟ ᱞᱮᱠᱟ ᱠᱟᱛᱮ ᱪᱚᱠᱚ ᱦᱟᱱᱛᱮ ᱱᱟᱛᱮᱭᱮᱱᱟ, ᱱᱚᱝᱠᱟᱱᱟᱜ ᱢᱤᱫᱴᱟᱝ ᱯᱳᱥᱴ ᱤᱧ ᱠᱚᱨᱟᱣᱟ᱾ ᱟᱢ ᱡᱩᱫᱤ ᱢᱩᱱᱰᱟᱨᱤᱢ ᱢᱮᱱ ᱥᱴᱨᱤᱢᱟ, ᱟᱫᱚᱢ ᱞᱟᱹᱭᱟ ᱢᱩᱱᱰᱟᱨᱤ ᱠᱷᱚᱱ ᱱᱚᱣᱟ ᱠᱚ ᱤᱭᱟᱹ᱾ ᱡᱩᱫᱤᱭᱳ ᱢᱩᱱᱰᱟᱨᱤ ᱫᱚ ᱚᱱᱟ ᱤᱭᱟᱹ ᱵᱟᱝ ᱠᱟᱱᱟ, ᱢᱩᱱᱰᱟᱨᱤ ᱟᱠᱚᱣᱟᱜ ᱢᱤᱫᱴᱟᱝ ᱟᱞᱟᱫᱟ ᱢᱤᱫᱴᱟᱝ ᱵᱷᱟᱥᱟ ᱢᱮᱱᱟᱜᱼᱟ ᱞᱟᱹᱭ ᱫᱟᱠᱚ, ᱴᱷᱤᱠ ᱟᱪᱷᱮ? ᱟᱫᱚ ᱤᱧ ᱫᱩᱧ ᱢᱮᱱ ᱠᱟᱱᱟ ᱥᱟᱱᱛᱟᱲᱤ ᱜᱮ ᱢᱮᱱ ᱥᱴᱨᱤᱢ ᱠᱟᱱᱟ, ᱥᱟᱱᱛᱟᱲ ᱠᱷᱚᱱᱟᱜ ᱱᱚᱣᱟ ᱠᱚ ᱛᱩᱫ ᱟᱠᱟᱱᱟ᱾ ᱚᱱᱟ ᱫᱟᱨᱟᱭ ᱠᱟᱱ ᱱᱤᱛ ᱫᱚ ᱡᱟᱦᱟᱸ ᱞᱮᱠᱟ ᱜᱮ ᱚᱞ ᱦᱚᱪᱚᱱ, ᱫᱟᱨᱟᱭ ᱠᱟᱱ ᱫᱤᱱ ᱨᱮ ᱚᱱᱟ ᱚᱞ ᱦᱩᱭᱩᱜ ᱛᱟᱵᱚᱱᱟ᱾ ᱯᱨᱚᱢᱟᱱᱚᱜᱼᱟ, ᱯᱨᱚᱢᱟᱱᱚᱜᱼᱟ, ᱯᱨᱚᱢᱟᱱ ᱜᱮ ᱢᱮᱱᱟᱜᱼᱟ, ᱢᱮᱱᱠᱷᱟᱱ ᱯᱨᱚᱛᱮᱠᱴᱤ ᱟᱢ ᱧᱮᱞ ᱢᱮ, ᱩᱱᱠᱩᱣᱟᱜ ᱯᱨᱚᱛᱮᱠᱴᱤ ᱟᱵᱚ, ᱦᱮᱸ ᱥᱮ ᱵᱟᱝ? ᱦᱳ ᱵᱷᱟᱥᱟ ᱡᱟᱦᱟᱸ ᱠᱟᱱᱟ, ᱥᱮ ᱟᱱᱩᱥᱚᱝᱜᱤᱠ ᱚᱱᱠᱟᱱᱟᱜ ᱴᱨᱟᱭᱵᱮᱞ ᱠᱚᱣᱟᱜ ᱡᱟᱦᱟᱸ ᱤᱭᱟᱹ, ᱟᱨᱦᱚᱸ ᱡᱟᱦᱟᱸ ᱟᱠᱚ ᱞᱮᱠᱟ ᱠᱟᱛᱮ ᱯᱟᱹᱨᱥᱤ ᱠᱚ ᱞᱟᱹᱭᱮᱫ ᱛᱟᱠᱚᱣᱟ, ᱡᱚᱛᱚ ᱯᱟᱹᱨᱥᱤ ᱨᱮᱱᱟᱜ ᱜᱮᱛᱚ ᱢᱟᱱᱮ, ᱪᱮᱫ ᱠᱚ ᱞᱟᱹᱭᱟ, ᱚᱸᱰᱮ ᱠᱷᱚᱱᱟᱜ ᱜᱮᱛᱚ ᱦᱤᱡᱩᱜ ᱠᱟᱱᱟ, ᱟᱵᱚ ᱴᱷᱮᱱ ᱠᱷᱚᱱᱟᱜ ᱜᱮ᱾ ᱯᱨᱚᱛᱮᱠᱴᱤ ᱣᱟᱨᱰ ᱜᱮ ᱥᱟᱱᱛᱟᱲᱤ ᱣᱟᱨᱰ ᱠᱷᱚᱱᱟᱜ ᱦᱤᱡᱩᱜ ᱠᱟᱱᱟ, ᱵᱩᱡᱽ ᱫᱟᱢ? ᱮᱨᱯᱚᱨ ᱥᱟᱱᱛᱟᱲᱤ ᱣᱟᱨᱰ ᱤᱧ ᱞᱟᱹᱭᱟᱢ ᱠᱟᱱᱟ᱾ ᱥᱟᱱᱛᱟᱲᱤ ᱣᱟᱨᱰ ᱫᱚ ᱟᱵᱚ ᱪᱮᱫ ᱵᱚᱱ ᱞᱟᱹᱭᱫᱟ? ᱢᱤᱫᱴᱟᱝ ᱠᱟᱛᱷᱟ ᱢᱮᱱᱟᱜᱼᱟ ᱚᱱᱩᱯᱟᱴᱷᱤ ᱞᱟᱛᱟᱨ ᱨᱮ, ᱟᱢᱜᱮ ᱢᱤᱫᱴᱟᱝ ᱤᱭᱟᱹ ᱠᱟᱱᱟᱢ, ᱟᱢᱜᱮ ᱢᱤᱫᱴᱟᱝ ᱢᱟᱱᱣᱟ ᱠᱟᱱᱟᱢ, ᱡᱟᱦᱟᱸᱭ ᱫᱚ ᱵᱚᱸᱜᱟ ᱵᱩᱨᱩ ᱥᱟᱞᱟᱜ ᱥᱟᱢᱟᱝ ᱫᱟᱯᱨᱟᱢ ᱫᱩᱲᱩᱵ ᱠᱟᱛᱮ ᱨᱚᱯᱚᱲᱚᱜ ᱨᱮᱱᱟᱜ ᱫᱟᱣ ᱢᱮᱱᱟᱜ ᱛᱟᱢᱟ᱾ ᱟᱢᱜᱮ ᱢᱤᱫᱴᱟᱝ ᱡᱟᱹᱛᱤ ᱨᱮᱱ ᱦᱚᱲ ᱠᱟᱱᱟᱢ, ᱡᱟᱦᱟᱸᱭ ᱫᱚ ᱵᱚᱸᱜᱟ ᱵᱩᱨᱩ ᱥᱟᱞᱟᱜ ᱥᱟᱢᱟᱝ ᱫᱟᱯᱨᱟᱢ ᱫᱩᱯᱲᱩᱵ ᱠᱟᱛᱮ ᱨᱚᱯᱚᱲ ᱨᱮᱱᱟᱜ ᱢᱟᱱᱮ ᱫᱟᱣ ᱢᱮᱱᱟᱜ ᱛᱟᱢᱟ᱾ ᱟᱫᱚ ᱡᱩᱫᱤ ᱵᱚᱸᱜᱟ ᱥᱟᱞᱟᱜ ᱟᱢᱮᱢ ᱨᱚᱯᱚᱲ ᱠᱟᱱᱟ, ᱛᱟᱨ ᱢᱟᱱᱮ ᱚᱱᱟ ᱫᱚ ᱪᱮᱫ, ᱢᱟᱱᱮ ᱵᱚᱸᱜᱟᱭ ᱵᱩᱡᱮ, ᱢᱟᱱᱮ ᱪᱮᱫ ᱯᱟᱹᱨᱥᱤ ᱠᱟᱱᱟ ᱚᱱᱟ ᱫᱚ? ᱵᱚᱸᱜᱟ ᱯᱟᱹᱨᱥᱤ ᱠᱟᱱᱟ, ᱠᱤᱝᱵᱟ ᱵᱚᱸᱜᱟ ᱟᱲᱟᱝ ᱠᱟᱱᱟ᱾ ᱴᱷᱤᱠ ᱟᱪᱷᱮ? ᱵᱚᱸᱜᱟ ᱟᱲᱟᱝ ᱧᱮᱞ ᱢᱮ, ᱱᱩᱠᱩ ᱠᱚ ᱪᱮᱫ ᱠᱚ ᱞᱟᱹᱭᱫᱟ, ᱱᱚᱰᱮᱱ ᱠᱚ ᱤᱱᱰᱤᱭᱟᱱ ᱠᱚ, ᱢᱟᱱᱮ ᱦᱤᱱᱫᱩ ᱠᱚ ᱥᱮ ᱵᱟᱝᱜᱟᱞᱤ ᱠᱚ, ᱱᱩᱠᱩ ᱪᱮᱫ ᱠᱚ ᱢᱮᱱ ᱠᱟᱱᱟ? ᱩᱱᱠᱩ ᱠᱚ ᱞᱟᱹᱭᱫᱟ ᱥᱚᱝᱥᱠᱨᱤᱛ ᱫᱚ ᱫᱮᱵᱽ ᱵᱷᱟᱥᱟ᱾ ᱦᱮᱸ ᱥᱮ? ᱟᱫᱚ ᱟᱠᱚ ᱡᱩᱫᱤ ᱚᱱᱟ ᱫᱮᱵᱽ ᱵᱷᱟᱥᱟ ᱠᱚ ᱞᱟᱹᱭᱟ, ᱚᱠᱟ ᱞᱮᱠᱟᱱ ᱫᱮᱵᱽ ᱵᱷᱟᱥᱟ ᱠᱟᱱᱟ? ᱱᱚᱣᱟ ᱫᱚ ᱠᱟᱛᱷᱟ ᱠᱟᱱᱟ ᱥᱮ ᱵᱟᱝ? ᱫᱮᱵᱽ ᱵᱷᱟᱥᱟ ᱠᱟᱱᱟ ᱥᱮ ᱵᱟᱝ ᱠᱟᱱᱟ, ᱚᱱᱟ ᱫᱚ ᱯᱨᱚᱢᱟᱱ ᱥᱟᱯᱮᱠᱠᱷᱚ ᱨᱮᱱᱟᱜ ᱵᱤᱥᱚᱭ᱾ ᱴᱷᱤᱠ ᱟᱪᱷᱮ? ᱠᱤᱱᱛᱩ ᱟᱢ ᱫᱚ ᱟᱢᱟᱜ ᱢᱮᱫ ᱥᱟᱢᱟᱝ ᱨᱮ ᱨᱩᱢ ᱰᱟᱠᱟᱣ ᱠᱟᱛᱮ ᱟᱢ ᱚᱱᱟ ᱵᱚᱸᱜᱟ ᱟᱲᱟᱝ ᱠᱟᱱᱟ ᱢᱮᱱᱛᱮ ᱚᱱᱟ ᱯᱨᱚᱢᱟᱱᱮᱢ ᱧᱟᱢ ᱮᱫᱟ, ᱦᱮᱸ ᱥᱮ ᱵᱟᱝ? ᱟᱨ ᱱᱚᱜᱼᱚᱭ ᱡᱮᱢᱚᱱ ᱧᱮᱞ ᱢᱮ, ᱟᱢ ᱴᱷᱮᱱ ᱫᱚ ᱢᱟᱱᱮ ᱟᱠᱚ ᱫᱚ ᱯᱚᱭᱚ ᱢᱤᱫᱴᱟᱝ ᱟᱠᱚ ᱢᱟᱱᱮ ᱢᱟᱨᱮ ᱯᱟᱹᱨᱥᱤ ᱠᱚ ᱞᱟᱹᱭ ᱫᱟᱲᱮᱭᱟᱜᱼᱟ, ᱮᱱᱥᱤᱭᱮᱱᱴ ᱤᱭᱟᱹ ᱠᱚ ᱞᱟᱹᱭ ᱫᱟᱲᱮᱭᱟᱜᱼᱟ, ᱞᱮᱝᱜᱩᱭᱮᱡᱽ ᱠᱚ ᱞᱟᱹᱭ ᱫᱟᱲᱮᱭᱟᱜᱼᱟ᱾ ᱚᱱᱟ ᱠᱷᱚᱱᱟᱜ ᱟᱨᱦᱚᱸ ᱮᱱᱥᱤᱭᱮᱱᱴ ᱞᱮᱝᱜᱩᱭᱮᱡᱽ ᱫᱚ ᱯᱚᱭᱨᱟᱱᱤ ᱠᱟᱱᱟ, ᱯᱚᱭᱚ ᱫᱚ ᱵᱟᱝ᱾ ᱫᱟᱜ ᱨᱮᱱ ᱨᱟᱱᱤ ᱜᱮ ᱯᱚᱭᱨᱟᱱᱤ᱾ ᱱᱚᱝᱠᱟᱱᱟᱜ ᱟᱹᱰᱤᱜᱟᱱ ᱣᱟᱨᱰ ᱢᱮᱱᱟᱜᱼᱟ ᱡᱟᱦᱟᱸ ᱫᱚ ᱟᱵᱚ ᱴᱷᱮᱱ ᱠᱷᱚᱱᱟᱜ, ᱟᱵᱚᱣᱟᱜ ᱣᱟᱨᱰ ᱠᱷᱚᱱᱟᱜ ᱪᱟᱞᱟᱣ ᱟᱠᱟᱱᱟ, ᱢᱟᱱᱮ ᱠᱚ ᱦᱟᱛᱟᱣ ᱟᱠᱟᱫᱟ, ᱡᱚᱛᱚ ᱠᱚ ᱦᱟᱛᱟᱣ ᱟᱠᱟᱫᱟ᱾ ᱟᱨ, ᱦᱮᱸ? ᱱᱩᱠᱩ ᱡᱟᱦᱟᱸ ᱠᱚ ᱫᱟᱹᱵᱤᱭᱮᱫᱟ, ᱫᱟᱹᱵᱤ ᱢᱟᱱᱮ ᱪᱮᱫ ᱞᱮᱠᱟ? ᱱᱩᱠᱩ ᱡᱩᱫᱤ ᱟᱢ ᱯᱷᱩᱞᱯᱷᱤᱞ, ᱤᱧ ᱞᱟᱹᱭᱫᱟ, ᱩᱱᱠᱩ ᱡᱟᱦᱟᱸ ᱠᱚ ᱨᱚᱲ ᱮᱫᱟ ᱮᱴᱟᱜ ᱟᱲᱟᱝ ᱛᱮ, ᱚᱱᱟ ᱟᱲᱟᱝ ᱠᱷᱚᱱ ᱡᱩᱫᱤ ᱠᱚ ᱵᱟᱹᱜᱤᱭᱟ ᱦᱟᱸᱜ, ᱟᱠᱚ ᱱᱤᱛᱚᱜ ᱢᱩᱱᱰᱟᱹ ᱜᱮᱧ ᱞᱟᱹᱭᱫᱟ, ᱢᱩᱱᱰᱟᱹ ᱨᱮᱜᱮ ᱦᱩᱭᱩᱜᱼᱟ᱾ ᱟᱠᱚ ᱡᱩᱫᱤ ᱠᱚ ᱞᱟᱹᱭᱟ ᱡᱮ ᱢᱩᱱᱰᱟᱹᱨᱤ ᱛᱮᱜᱮᱞᱮ ᱨᱚᱲᱟ, ᱨᱚᱲ ᱦᱚᱪᱚ ᱠᱚᱣᱟ᱾ ᱢᱮᱱᱠᱷᱟᱱ ᱢᱩᱱᱰᱟᱹᱨᱤ ᱞᱮᱠᱟ ᱛᱮᱫᱚ ᱚᱱᱟ ᱟᱲᱟᱝ ᱫᱚ ᱛᱤᱥ ᱨᱮᱦᱚᱸ ᱵᱟᱝ ᱦᱩᱭᱩᱜᱼᱟ᱾ ᱟᱫᱚᱧ ᱞᱟᱹᱭᱟᱢ ᱠᱟᱱᱟ᱾ ᱟᱫᱚ ᱱᱚᱜᱼᱚᱭ ᱛᱚ, ᱱᱚᱜᱼᱚᱭ ᱡᱮ ᱠᱮᱱᱫᱨᱚ ᱥᱟᱱᱛᱟᱲᱤ ᱡᱟᱦᱟᱸ ᱢᱮᱱ ᱥᱴᱨᱤᱢ ᱤᱧᱤᱧ ᱞᱟᱹᱞᱟᱹᱭ ᱠᱟᱱᱟ ᱥᱮ, ᱱᱚᱣᱟ ᱨᱮᱱᱟᱜ ᱫᱷᱟᱨᱮ ᱫᱷᱟᱨᱮ ᱛᱮ ᱦᱟᱡᱟᱨ ᱦᱟᱡᱟᱨ ᱵᱷᱟᱥᱟ, ᱦᱟᱡᱟᱨ ᱦᱟᱡᱟᱨ ᱨᱚᱲ, ᱦᱟᱡᱟᱨ ᱦᱟᱡᱟᱨ ᱟᱲᱟᱝ ᱱᱚᱰᱮ ᱢᱮᱱᱟᱜᱼᱟ᱾ ᱴᱷᱤᱠ ᱟᱪᱷᱮ? ᱠᱮᱱᱫᱨᱚᱥᱛᱷᱚᱞ ᱫᱚ ᱱᱚᱣᱟ ᱠᱟᱱᱟ᱾ ᱠᱮᱱᱫᱨᱚᱥᱛᱷᱚᱞ ᱠᱷᱚᱱᱟᱜ ᱜᱮᱛᱚ ᱡᱟᱦᱟᱱ ᱡᱤᱱᱤᱥ ᱥᱨᱤᱥᱴᱤᱜᱼᱟ᱾ ᱱᱚᱰᱮ ᱡᱩᱫᱤ ᱟᱡ ᱛᱷᱤᱭᱟᱹ ᱠᱮᱴᱮᱡ ᱮ ᱛᱟᱦᱮᱱᱟ, ᱛᱤᱸᱜᱩ, ᱵᱩᱡᱽ ᱫᱟᱢ? ᱱᱩᱠᱩ ᱫᱚ ᱪᱟᱦᱮ ᱡᱳᱨ ᱠᱟᱛᱮ ᱱᱚᱰᱮ ᱵᱚᱞᱚᱜ᱾ ᱠᱮᱱᱫᱨᱚ ᱨᱮ ᱡᱩᱫᱤ ᱜᱷᱩᱨᱱᱟᱭᱚᱢᱟᱱ ᱱᱚᱝᱠᱟ ᱦᱩᱭᱩᱜᱼᱟ ᱥᱮ, ᱩᱱᱤ ᱫᱚ ᱦᱚᱭᱛᱮ ᱦᱤᱡᱩᱜ ᱜᱮᱭᱟ ᱱᱚᱰᱮ᱾ ᱟᱵᱚ ᱪᱮᱫ ᱵᱚᱱ ᱪᱤᱠᱟᱹᱣ ᱠᱟᱱᱟ ᱢᱟᱥᱮ ᱞᱟᱹᱭ ᱢᱮ? ᱟᱵᱚ ᱫᱚ ᱱᱚᱜᱼᱚ ᱱᱟ ᱡᱟᱦᱟᱸ ᱛᱟᱞᱟᱢᱟᱞᱟ ᱨᱮᱱᱟᱜ, ᱡᱟᱦᱟᱸ ᱠᱮᱱᱫᱨᱚᱥᱛᱷᱚᱞ ᱨᱮᱱᱟᱜ ᱡᱟᱦᱟᱸ ᱡᱤᱱᱤᱥ ᱠᱟᱱᱟ, ᱱᱚᱜᱼᱚᱭ ᱢᱮᱛᱟᱜ ᱢᱮ ᱫᱚ ᱥᱟᱱᱛᱟᱲ, ᱥᱟᱱᱛᱟᱲᱤ ᱟᱨ ᱥᱟᱶᱛᱟ, ᱱᱚᱜᱼᱚ ᱱᱚᱣᱟ ᱪᱮᱫ ᱨᱮ ᱠᱚᱱᱯᱷᱤᱰᱮᱱᱥ ᱫᱚᱵᱚᱱ ᱟᱫ ᱟᱠᱟᱫᱟ᱾ ᱪᱮᱫᱟᱜ ᱵᱚᱱ ᱟᱫ ᱮᱫᱟ ᱢᱟᱥᱮ ᱞᱟᱹᱭ ᱢᱮ? ᱵᱟᱦᱡᱤᱠ ᱡᱟᱦᱟᱸ ᱯᱨᱚᱵᱷᱟᱵᱽ ᱠᱟᱱᱟ ᱱᱚᱛᱮᱱᱟᱜ, ᱴᱷᱤᱠ ᱟᱪᱷᱮ? ᱚᱱᱟᱛᱮ ᱚᱱᱟ ᱮᱞᱟᱝ ᱛᱮ᱾ ᱦᱮᱸ, ᱟᱢ ᱫᱚ ᱱᱟᱣᱟ ᱪᱮᱛᱟᱱ ᱨᱮᱜᱮ ᱫᱚᱢᱮ ᱫᱚᱢᱮ ᱤᱭᱟᱹᱣ ᱠᱟᱱᱟ᱾ ᱰᱤᱯᱮᱱᱰ ᱫᱚ᱾ ᱴᱷᱤᱠ ᱟᱪᱷᱮ? ᱟᱨ ᱢᱤᱫᱴᱟᱝ ᱪᱮᱫ ᱞᱮᱠᱟ ᱠᱟᱞᱟᱨᱯᱷᱩᱞ ᱢᱤᱫᱴᱟᱝ ᱵᱮᱯᱟᱨ ᱡᱟᱦᱟᱸ ᱠᱟᱱᱟ, ᱵᱩᱡᱽ ᱫᱟᱢ? ᱚᱱᱟ ᱨᱚᱝ ᱪᱮᱛᱟᱱ ᱢᱟᱹᱱᱢᱤ ᱫᱚ ᱢᱟᱱᱮ ᱮᱢᱚᱱ ᱢᱤᱫᱴᱟᱝ ᱤᱭᱟᱹ ᱠᱟᱱᱟ ᱵᱚᱱ ᱥᱮ, ᱱᱚᱰᱮ ᱢᱚᱱᱮ ᱢᱮᱱᱟᱜ ᱛᱟᱵᱚᱱᱟ ᱥᱮ, ᱢᱚᱱᱮ, ᱢᱮᱫ, ᱵᱩᱡᱷᱟᱹᱣ ᱫᱟᱢ? ᱱᱚᱣᱟ ᱫᱚ ᱠᱚᱴᱷᱤᱱ ᱡᱤᱱᱤᱥ ᱠᱟᱱᱟ᱾ ᱚᱱᱟ ᱢᱚᱱᱮ ᱟᱨ ᱢᱮᱫ, ᱢᱟᱱᱮ ᱚᱱᱟ, ᱢᱟᱱᱮ ᱤᱭᱟᱹ ᱡᱤᱱᱤᱥ, ᱠᱟᱞᱟᱨᱯᱷᱩᱞ ᱡᱤᱱᱤᱥ ᱪᱮᱛᱟᱱ ᱨᱮᱫᱚ ᱫᱚᱢᱮ ᱤᱭᱟᱹ ᱢᱮᱭᱟ᱾ ᱚᱱᱟ ᱢᱚᱱᱮ ᱟᱨ ᱢᱮᱫ ᱚᱠᱚᱭ ᱟᱠᱚᱴᱮᱭᱟ ᱢᱟᱥᱮ ᱞᱟᱹᱭ ᱢᱮ? ᱵᱤᱵᱮᱠ ᱮ ᱟᱠᱚᱴᱟ᱾ ᱵᱷᱤᱛᱨᱤ ᱨᱮ ᱡᱟᱦᱟᱸ ᱵᱤᱵᱮᱠ ᱢᱮᱱᱟᱜᱼᱟ ᱥᱮ, ᱩᱱᱤ ᱵᱤᱵᱮᱠ ᱡᱩᱫᱤ ᱟᱢ ᱥᱚᱴᱷᱤᱠ ᱵᱷᱟᱵᱽᱛᱮ ᱵᱟᱢ ᱥᱚᱪᱮᱛᱚᱱᱟᱭᱟ, ᱵᱟᱢ ᱯᱚᱨᱤᱪᱟᱞᱚᱱᱟᱭᱟ, ᱛᱟᱨ ᱢᱟᱱᱮ ᱢᱮᱫ ᱟᱨ ᱢᱚᱱᱮ ᱟᱢ ᱠᱤᱱ ᱪᱟᱵᱟ ᱫᱟᱲᱮᱭᱟᱜᱼᱟ᱾ ᱵᱩᱡᱷᱟᱹᱣ? ᱚᱱᱮ ᱵᱟᱠᱚ ᱞᱟᱹᱭᱟ, ᱚᱱᱟ ᱤᱭᱟᱹ ᱠᱟᱢ, ᱠᱨᱳᱫᱷ, ᱚᱱᱮ ᱚᱱᱟ ᱠᱚ ᱢᱮᱱᱟᱜᱼᱟ ᱥᱮ? ᱚᱱᱮ ᱳᱴᱟ ᱛᱳᱢᱟᱠᱮ ᱫᱷᱚᱝᱥᱚ ᱠᱚᱨᱮ ᱫᱤᱛᱮ ᱯᱟᱨᱮ᱾ ᱟᱫᱚ ᱤᱧᱟᱹᱜ ᱠᱟᱛᱷᱟ, ᱚᱱᱟ ᱯᱨᱚᱛᱛᱮᱠᱴᱤ ᱡᱤᱱᱤᱥ ᱨᱮᱱᱟᱜ ᱠᱤᱱᱛᱩ ᱥᱳᱨᱥ ᱫᱚ ᱟᱵᱚ ᱴᱷᱮᱱ ᱢᱮᱱᱟᱜᱼᱟ᱾ ᱟᱵᱚ ᱴᱷᱮᱱᱟᱜ ᱥᱳᱨᱥ ᱜᱮ ᱩᱱᱠᱩ ᱠᱚ ᱦᱟᱹᱵᱤᱡ᱾ ᱟᱠᱚ ᱛᱮᱦᱮᱧ ᱵᱨᱚᱦᱢᱚ ᱱᱚᱢᱚ ᱠᱟᱛᱮ ᱠᱚ ᱜᱚᱸᱰ ᱫᱟᱲᱮ, ᱢᱟᱱᱮ ᱫᱷᱮᱭᱟᱱ ᱫᱟᱲᱮᱭᱟᱜᱼᱟ, ᱢᱮᱱᱠᱷᱟᱱ ᱫᱟᱸᱥᱟᱭ ᱨᱮᱱᱟᱜ ᱫᱷᱮᱭᱟᱱ ᱪᱮᱛᱟᱱ ᱨᱮᱫᱚ ᱟᱫᱚ ᱫᱷᱮᱭᱟᱱ ᱵᱟᱹᱱᱩᱜᱼᱟ᱾ ᱮᱫᱮᱞ ᱨᱚᱸᱜᱟ ᱪᱮᱛᱟᱱ ᱨᱮ ᱫᱩᱲᱩᱵ ᱠᱟᱛᱮ ᱚᱱᱟ ᱫᱷᱮᱭᱟᱱ ᱟᱨ ᱟᱠᱚᱣᱟᱜ ᱛᱮᱦᱮᱧ ᱡᱟᱦᱟᱸ ᱫᱷᱮᱭᱟᱱ, ᱚᱱᱟ ᱟᱹᱰᱤ ᱯᱷᱟᱨᱟᱠ᱾ ᱟᱠᱚᱣᱟᱜ ᱫᱚ ᱢᱤᱠᱤ ᱠᱟᱱᱟ᱾ ᱚᱱᱟᱛᱮ ᱱᱚᱰᱮ ᱡᱟᱦᱟᱸ, ᱟᱫᱚ ᱢᱮᱱ ᱡᱤᱱᱤᱥ ᱡᱩᱫᱤ ᱟᱢᱮᱢ ᱴᱤᱠᱟᱹᱣ ᱫᱚᱦᱚᱭᱟ, ᱟᱨ ᱴᱤᱠᱟᱹᱜ ᱜᱮᱭᱟ ᱱᱚᱣᱟ ᱫᱚ, ᱪᱮᱫᱟᱜ ᱠᱟᱱᱟ? ᱱᱮᱪᱟᱨᱮᱞ, ᱱᱮᱪᱟᱨᱮᱞ ᱫᱚᱭ ᱴᱤᱠᱟᱹᱜ ᱜᱮᱭᱟ᱾ ᱥᱟᱱᱛᱟᱲᱤ ᱯᱟᱹᱨᱥᱤ ᱛᱤᱥ ᱨᱮᱦᱚᱸ ᱚᱠᱚᱭ ᱦᱚᱸ ᱵᱟᱠᱚ ᱫᱷᱚᱝᱥᱚ ᱫᱟᱲᱮᱭᱟᱜᱼᱟ, ᱚᱠᱚᱭ ᱦᱚᱸ ᱵᱟᱠᱚ ᱫᱷᱚᱝᱥᱚ ᱫᱟᱲᱮᱭᱟᱜᱼᱟ, ᱩᱯᱟᱹᱭ ᱵᱟᱹᱱᱩᱜᱼᱟ᱾